ᱱᱚᱜᱼᱱᱟ ᱜᱮ ᱦᱩᱭᱩᱜ ᱠᱟᱱᱟ ᱢᱤᱱᱤ ᱟᱥᱮᱢᱵᱞᱤ ᱵᱷᱟᱨᱚᱛ ᱥᱚᱨᱠᱟᱨ, ᱡᱟᱦᱟᱸ ᱪᱮ ᱱᱟᱦᱟᱜ ᱜᱨᱟᱢ ᱥᱚᱵᱷᱟ ᱠᱚ ᱢᱮᱛᱟᱜᱼᱟ, ᱢᱟᱹᱡᱷᱤ ᱟᱠᱷᱲᱟ᱾ ᱟᱨ ᱢᱟᱹᱡᱷᱤ ᱟᱠᱷᱲᱟ ᱨᱮᱫᱚ ᱡᱚᱛᱚ ᱦᱚᱲ ᱫᱩᱲᱩᱵ ᱞᱟᱹᱠᱛᱤ ᱠᱟᱱᱟ᱾ ᱵᱚᱭᱦᱟ ᱵᱚᱭᱦᱟ ᱵᱚᱱ ᱥᱟᱹᱜᱟᱹᱭ ᱵᱚᱱ ᱪᱮᱫᱚᱜᱼᱟ᱾ ᱢᱟᱹᱡᱷᱤ ᱵᱟᱵᱟ ᱠᱚᱦᱚᱸ ᱱᱚᱰᱮᱱᱤᱡ ᱦᱟᱸᱰᱮ ᱥᱟᱶ ᱥᱟᱹᱜᱟᱹᱭ ᱫᱚᱦᱚᱭ ᱢᱟ, ᱱᱟᱭᱠᱮ ᱵᱟᱵᱟ ᱠᱚᱦᱚᱸ ᱚᱱᱠᱟ ᱥᱟᱹᱜᱟᱹᱭ ᱫᱚᱦᱚᱭ ᱢᱟ᱾ ᱮᱱ ᱮᱱᱟᱝ ᱜᱮ ᱟᱵᱚ ᱥᱚᱢᱟᱡᱽ ᱞᱟᱦᱟᱜᱼᱟ᱾ ᱥᱟᱶᱛᱮ ᱱᱩᱠᱩ ᱜᱤᱫᱽᱨᱟᱹ ᱠᱚᱵᱚᱱ ᱪᱟᱪᱚ ᱠᱮᱴᱮᱡ ᱟᱠᱚᱣᱟ, ᱪᱟᱞ ᱟᱠᱚᱣᱟ ᱵᱚᱱ, ᱮᱱᱠᱷᱟᱱ ᱜᱮ ᱟᱵᱚ ᱥᱚᱢᱟᱡᱽ ᱞᱟᱦᱟᱜᱼᱟ᱾ ᱟᱫᱚ ᱢᱟ ᱵᱷᱚᱸᱡᱽ ᱫᱤᱥᱚᱢ ᱚᱱᱠᱟᱱ ᱫᱤᱥᱚᱢ ᱠᱟᱱᱟ, ᱟᱯᱮ ᱢᱟᱱ ᱠᱚᱫᱚ ᱦᱩᱱᱟᱹᱝ ᱟᱹᱰᱤ ᱢᱟᱲᱟᱝ ᱨᱮ ᱞᱟᱦᱟᱜ ᱫᱚᱨᱠᱟᱨ ᱠᱟᱱ ᱜᱮᱭᱟ᱾ ᱪᱮᱠᱟᱛᱮ ᱵᱷᱚᱸᱡᱽ ᱫᱤᱥᱚᱢ ᱨᱮᱫᱚ ᱟᱣᱟᱡᱽ ᱦᱚᱸ ᱵᱟᱭ ᱨᱟᱠᱟᱵᱟ᱾ ᱪᱮᱫᱟᱜ ᱤᱧ ᱢᱮᱱᱟ ᱚᱱᱟ? ᱱᱚᱰᱮ ᱜᱮ ᱜᱩᱨᱩ ᱜᱚᱢᱠᱮ ᱟᱨ ᱱᱚᱰᱮ ᱜᱮ ᱨᱟᱥᱴᱨᱚᱯᱚᱛᱤ, ᱩᱱᱟᱹᱜ ᱰᱷᱮᱨ ᱱᱮᱛᱟ ᱢᱚᱱᱛᱨᱤ᱾ ᱡᱮ ᱵᱟᱹᱞᱤᱧ ᱢᱮᱱᱟ, ᱱᱚᱰᱮ ᱛᱤᱱᱟᱹᱜ ᱰᱷᱮᱨ ᱚᱲᱟᱜ ᱢᱮᱱᱟᱜᱼᱟ ᱵᱟᱹᱞᱤᱯᱩᱥ ᱨᱮ? 75, ᱢᱟᱱᱮ ᱟᱹᱰᱤ ᱰᱷᱮᱨ ᱜᱮ᱾ ᱠᱤᱱᱛᱩ ᱡᱟᱦᱟᱸ ᱛᱤᱱᱟᱹᱜ ᱱᱚᱰᱮ ᱵᱚᱱ ᱦᱮᱡ ᱟᱠᱟᱱᱟ, ᱵᱟᱵᱟ ᱠᱚ, ᱟᱭᱳ ᱠᱚ, ᱟᱨ ᱥᱩᱨ ᱨᱮᱱ ᱡᱟᱦᱟᱸ ᱜᱮ ᱴᱚᱴᱷᱟ ᱨᱮᱱ ᱢᱟᱹᱡᱷᱤ ᱵᱟᱵᱟ ᱠᱚ ᱢᱮᱱᱟᱜ ᱯᱮᱭᱟ, ᱥᱟᱱᱟᱢ ᱠᱚᱜᱮ ᱥᱟᱨᱦᱟᱣ ᱜᱮ᱾ ᱪᱮᱠᱟᱛᱮ ᱟᱯᱮ ᱱᱚᱰᱮ, ᱠᱤᱱᱛᱩ ᱡᱟ ᱫᱩᱠ ᱵᱩᱡᱷᱟᱹᱜᱼᱟ ᱠᱟᱹᱴᱤᱡ, ᱟᱵᱚᱨᱮᱱ ᱜᱤᱫᱽᱨᱟᱹ ᱠᱚᱵᱚᱱ ᱟᱹᱜᱩ ᱠᱚᱣᱟ, ᱯᱟᱹᱨᱠᱟᱹᱣ ᱟᱵᱚᱱ ᱱᱚᱰᱮ᱾ ᱮᱱᱟ ᱨᱮᱠᱚ ᱞᱟᱹᱭ ᱟᱠᱟᱫ, ᱫᱩᱲᱩᱵ ᱛᱮ ᱫᱤᱥᱚᱢ ᱥᱚᱝᱵᱤᱫᱷᱟᱱ ᱛᱮ ᱪᱟᱞᱟᱜ ᱠᱟᱱᱟ ᱟᱨ ᱫᱩᱲᱩᱵ ᱟᱛᱮ ᱠᱚ ᱪᱟᱹᱞᱩᱭᱮᱫᱼᱟ᱾ ᱟᱨ ᱱᱚᱜᱼᱱᱟ ᱜᱮ ᱦᱩᱭᱩᱜ ᱠᱟᱱᱟ ᱢᱤᱱᱤ ᱟᱥᱮᱢᱵᱞᱤ ᱵᱷᱟᱨᱚᱛ ᱥᱚᱨᱠᱟᱨ, ᱡᱟᱦᱟᱸ ᱪᱮ ᱱᱟᱦᱟᱜ ᱜᱨᱟᱢ ᱥᱚᱵᱷᱟ ᱠᱚ ᱢᱮᱛᱟᱜᱼᱟ, ᱢᱟᱹᱡᱷᱤ ᱟᱠᱷᱲᱟ᱾ ᱟᱨ ᱢᱟᱹᱡᱷᱤ ᱟᱠᱷᱲᱟ ᱨᱮᱫᱚ ᱡᱚᱛᱚ ᱦᱚᱲ ᱫᱩᱲᱩᱵ ᱞᱟᱹᱠᱛᱤ ᱠᱟᱱᱟ᱾ ᱜᱤᱫᱽᱨᱟᱹ ᱠᱷᱚᱱ, ᱡᱟᱦᱟᱸᱭ ᱡᱮ ᱱᱟᱦᱟᱜ ᱟᱭᱳ ᱠᱚᱞᱮ ᱠᱷᱚᱱᱮ ᱥᱟᱦᱟ ᱟᱠᱟᱱᱟ, ᱥᱚᱲᱮ ᱡᱚᱢᱮ ᱜᱟᱱ ᱟᱠᱟᱱᱟ, ᱟᱨ ᱠᱩᱲᱤ ᱦᱚᱸ ᱱᱟᱜ ᱥᱩᱯᱟᱹᱲᱤ ᱡᱚ ᱤᱭᱟᱹ ᱟᱠᱟᱱ ᱠᱷᱟᱱ, ᱤᱱᱟᱹ ᱠᱷᱚᱱ ᱡᱚᱛᱚ ᱦᱚᱲ ᱠᱚ ᱫᱩᱲᱩᱵ ᱢᱟ, ᱟᱹᱛᱩ ᱞᱟᱦᱟ ᱞᱟᱹᱜᱤᱫ ᱫᱩᱲᱩᱵ ᱦᱩᱭᱩᱜᱼᱟ᱾ ᱟᱫᱚ ᱮᱱᱟᱝ ᱠᱚ ᱢᱮᱱ ᱠᱟᱜ, ᱱᱤᱛᱚᱝ ᱫᱚᱵᱚᱱ ᱫᱩᱲᱩᱵᱼᱟ ᱟᱨ ᱵᱚᱱ ᱠᱟᱹᱢᱤᱭᱟ᱾ ᱪᱮᱫ ᱪᱮᱫ ᱵᱚᱱ ᱠᱟᱹᱢᱤᱭᱟ? ᱫᱩᱲᱩᱵ ᱟᱵᱚᱱ, ᱨᱚᱯᱚᱲᱟᱵᱚᱱ, ᱜᱟᱯᱟᱞᱢᱟᱨᱟᱣ ᱟᱵᱚᱱ, ᱴᱷᱟᱲᱚ ᱜᱚᱴᱟᱭᱟᱵᱚᱱ, ᱚᱞ ᱟᱵᱚᱱ᱾ ᱨᱮᱵᱮᱱ ᱠᱟᱱᱟ ᱪᱮ ᱵᱚᱱ ᱵᱟᱝᱟ? ᱚᱞᱚᱜ, ᱪᱮᱫ ᱠᱚᱵᱚᱱ ᱚᱞᱟ ᱟᱨ ᱪᱮᱫ ᱵᱚᱱ ᱪᱮᱫ ᱟᱠᱟᱜᱼᱟ? ᱡᱟᱦᱟᱸ ᱛᱤᱱᱟᱹᱜ ᱱᱤᱛᱚᱝ ᱮᱱᱟ ᱨᱮᱠᱚ ᱞᱟᱹᱭ ᱠᱮᱜᱼᱟ, ᱟᱵᱚᱣᱟᱜ ᱯᱟᱨᱚᱢᱯᱚᱨᱤᱠ ᱵᱮᱵᱚᱥᱛᱷᱟ, ᱦᱚᱨᱚᱜ ᱵᱟᱸᱫᱮ, ᱡᱟᱦᱟᱸ ᱛᱤᱱᱟᱹᱜ ᱜᱮ ᱟᱹᱛᱩ ᱨᱮᱱᱟᱝ ᱥᱤᱢᱟᱹ ᱠᱚ ᱦᱩᱭᱩᱜ, ᱱᱤᱡᱮᱨ ᱡᱟᱦᱟᱸ ᱟᱯᱟᱱ ᱟᱹᱯᱤᱱᱟᱜ ᱦᱟᱥᱟ ᱠᱚ ᱢᱮᱱᱟᱜ ᱦᱩᱭᱩᱜ, ᱥᱟᱶᱛᱮ ᱡᱟᱦᱟᱸ ᱜᱮ ᱯᱩᱨᱩᱫᱷᱩᱞ, ᱡᱟᱦᱟᱸ ᱜᱮ ᱡᱟᱹᱲᱤ ᱵᱚᱦᱚᱜ ᱦᱟᱲᱟᱢ ᱠᱚ ᱢᱤᱫ ᱵᱟᱨ ᱠᱚ ᱦᱮᱡ ᱟᱠᱟᱱᱟ, ᱟᱭᱳ ᱠᱚᱦᱚᱸ ᱠᱚ ᱦᱮᱡ ᱟᱠᱟᱱᱟ, ᱡᱟᱦᱟᱸ ᱛᱤᱱᱟᱹᱜ ᱜᱮ ᱱᱚᱣᱟ ᱟᱹᱛᱩ ᱨᱮᱱᱟᱝ ᱱᱤᱯᱷᱚᱴᱟᱜ ᱱᱤᱨᱚᱲᱟᱜ ᱡᱩᱜᱽ ᱡᱟᱯᱟᱜ ᱠᱷᱚᱱ ᱢᱮᱱᱟᱜᱼᱟ, ᱡᱟᱦᱟᱸ ᱟᱹᱭᱤᱱ ᱠᱟᱹᱱᱩᱱ ᱠᱚ ᱟᱵᱚᱨᱮᱱ ᱜᱤᱫᱽᱨᱟᱹ ᱠᱚ, ᱦᱚᱱ ᱠᱚ, ᱦᱚᱯᱚᱱ ᱠᱚ, ᱠᱤᱢᱤᱱ ᱠᱚᱵᱚᱱ ᱪᱟᱞ ᱦᱚᱴᱚ ᱟᱠᱚᱣᱟ᱾ ᱢᱤᱫ ᱫᱤᱱ ᱛᱮᱫᱚ ᱵᱟᱠᱚ ᱪᱮᱫ ᱫᱟᱲᱮᱭᱟᱜᱼᱟ᱾ ᱚᱱᱟ ᱞᱟᱹᱜᱤᱫ ᱠᱚᱢ ᱥᱮ ᱠᱚᱢ ᱛᱮᱦᱮᱧ ᱡᱩᱫᱤ ᱱᱚᱣᱟ ᱴᱚᱞᱟ ᱨᱮᱱᱟᱜ ᱵᱟᱦᱟ ᱥᱮᱨᱮᱧ ᱦᱩᱭᱩᱜ, ᱟᱨ ᱦᱮᱲᱦᱮᱫ ᱥᱮᱨᱮᱧ ᱨᱩ ᱦᱩᱭᱩᱜ, ᱚᱨᱚᱝ ᱦᱩᱭᱩᱜ, ᱥᱟᱶᱛᱮ ᱡᱟᱦᱮᱨ ᱠᱚᱵᱚᱱ ᱥᱮᱱᱚᱜ ᱯᱟᱹᱨᱠᱟᱹᱣ, ᱡᱟᱦᱟᱸ ᱦᱤᱞᱳᱜ ᱡᱟᱦᱮᱨ ᱵᱚᱱ ᱥᱮᱱᱚᱜᱼᱟ, ᱤᱱᱟᱹ ᱦᱤᱞᱳᱜ ᱫᱚ ᱢᱟᱹᱭ ᱵᱟᱹᱵᱩ ᱠᱚ, ᱵᱮᱴᱟ ᱠᱚ ᱵᱟᱹᱲᱤᱡᱮᱜᱼᱟ ᱠᱚ, ᱪᱮᱠᱟᱭᱮᱜᱼᱟ ᱠᱚ, ᱵᱟᱠᱚ ᱜᱟᱱᱚᱜ ᱠᱟᱱᱟ, ᱩᱱᱠᱩ ᱠᱚᱵᱚᱱ ᱞᱟᱹᱭ ᱵᱩᱡᱷᱟᱹᱣ ᱠᱚᱣᱟ, "ᱵᱟᱹᱵᱩ, ᱜᱟᱯᱟ ᱫᱚ ᱵᱚᱸᱜᱟ ᱵᱩᱨᱩ ᱦᱩᱭᱩᱜᱼᱟ, ᱡᱚᱛᱚ ᱦᱚᱲ ᱟᱵᱚ ᱞᱮᱠᱟ ᱥᱟᱯᱲᱟᱣ ᱠᱟᱛᱮ ᱡᱟᱦᱮᱨ ᱛᱮ ᱱᱟᱭᱠᱮ ᱵᱚᱱ ᱤᱫᱤ ᱦᱚᱴᱚ ᱠᱟᱭᱟ᱾" ᱤᱱᱟᱹ ᱦᱤᱞᱳᱜ ᱩᱛᱟᱹᱨ ᱟᱵᱚᱣᱟᱜ ᱥᱚᱢᱟᱡᱽ ᱫᱚ ᱞᱟᱦᱟᱜᱼᱟ ᱟᱨ ᱟᱵᱚᱣᱟᱜ ᱥᱚᱢᱟᱡᱽ ᱮ ᱠᱩᱥᱤᱜᱼᱟ᱾ ᱚᱱᱠᱟ ᱠᱟᱹᱢᱤ ᱞᱟᱹᱠᱛᱤ ᱠᱟᱱᱟ᱾ ᱪᱮ ᱱᱚᱣᱟ ᱟᱛᱳ ᱨᱮ ᱢᱟᱲᱟᱝ ᱠᱷᱚᱱ ᱚᱱᱠᱟ ᱠᱟᱹᱢᱤ ᱦᱩᱭᱩᱜ ᱠᱟᱱ ᱜᱮᱭᱟ? ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱪᱟᱞᱟᱜᱼᱟ ᱰᱷᱮᱨ ᱡᱟᱦᱮᱨ ᱠᱚ? ᱪᱮ ᱠᱩᱲᱤ ᱠᱚ ᱤᱫᱤᱭᱮᱫ ᱠᱚᱜᱮᱭᱟ ᱯᱮ ᱡᱟᱦᱮᱨ? ᱤᱭᱟᱹ ᱨᱮ, ᱵᱟᱦᱟ ᱨᱮ ᱢᱤᱫ ᱫᱷᱟᱣ᱾ ᱵᱟᱦᱟ ᱨᱮᱜᱮ ᱛᱚ? ᱦᱳᱭ, ᱚᱱᱟ ᱵᱟᱦᱟ ᱨᱮᱱᱟᱜ ᱠᱟᱛᱷᱟ ᱜᱤᱧ ᱢᱮᱱᱮᱫ᱾ ᱛᱚ ᱱᱚᱝᱠᱟᱱᱟᱜ ᱠᱚ, ᱚᱱᱟ ᱢᱟᱵᱚᱱ ᱥᱮᱱ ᱠᱚ ᱞᱟᱹᱭ ᱟᱠᱚᱣᱟ ᱵᱚᱱ᱾ ᱟᱨ ᱠᱚᱲᱟ ᱜᱤᱫᱽᱨᱟᱹ ᱠᱚ ᱵᱟᱹᱲᱛᱤ ᱛᱮ, ᱰᱷᱮᱨ ᱠᱚᱲᱟ ᱜᱤᱫᱽᱨᱟᱹ ᱜᱮᱠᱚ, ᱜᱚᱴᱟ ᱜᱮ ᱧᱮᱞ ᱠᱚᱣᱟ, ᱠᱚᱲᱟ ᱜᱤᱫᱽᱨᱟᱹ ᱠᱟᱹᱴᱤᱡ ᱩᱱᱟᱹᱜ ᱠᱚ ᱢᱮᱱᱟᱹᱧ ᱯᱟᱞᱮ ᱱᱚᱝᱠᱟ ᱠᱚ ᱩᱭᱦᱟᱹᱨᱟ, ᱡᱟᱦᱟᱸ ᱛᱤᱱᱟᱹᱜ ᱜᱮ ᱱᱮᱛᱟᱨ ᱱᱟᱥᱮ ᱪᱷᱚᱲᱮ ᱵᱚᱱ ᱚᱞ ᱧᱚᱜ ᱠᱮᱫ ᱠᱷᱟᱱ ᱵᱤᱥᱛᱤ ᱞᱮ ᱵᱟᱰᱟᱭᱟ᱾ ᱟᱵᱚᱣᱟᱜ ᱡᱮ ᱟᱹᱨᱤᱪᱟᱹᱞᱤ ᱠᱚ ᱢᱮᱱᱟᱜᱼᱟ, ᱟᱨ ᱟᱵᱚᱨᱮᱱ ᱴᱚᱞᱟ ᱨᱮᱱ ᱦᱟᱲᱟᱢ ᱦᱟᱯᱲᱟᱢ ᱠᱚ ᱢᱮᱱᱟᱜ ᱠᱚᱣᱟ, ᱩᱱᱠᱩ ᱴᱷᱮᱱ ᱪᱮᱫᱚᱜ ᱦᱚᱸ ᱟᱵᱚᱣᱟᱜ ᱡᱤᱢᱢᱮᱫᱟᱨᱤ ᱠᱟᱱᱟ᱾ ᱟᱹᱰᱤ ᱞᱟᱹᱠᱛᱤ ᱠᱟᱱᱟ ᱱᱚᱣᱟ ᱠᱚ᱾ ᱛᱚ ᱚᱱᱟᱛᱤᱧ ᱢᱮᱱᱟ, ᱱᱚᱰᱮ ᱜᱮ ᱡᱟᱦᱟᱸ ᱢᱟᱹᱡᱷᱤ ᱟᱠᱷᱲᱟ ᱨᱮ ᱡᱟᱦᱟᱸ ᱛᱮ ᱵᱚᱱ ᱦᱮᱡ ᱟᱠᱟᱱᱟ, ᱵᱟᱵᱟ ᱠᱚ, ᱟᱭᱳ ᱠᱚ, ᱟᱵᱚᱨᱮᱱ ᱜᱤᱫᱽᱨᱟᱹ ᱠᱚᱵᱚᱱ ᱪᱟᱞ ᱟᱠᱚᱣᱟ, ᱮᱱᱠᱷᱟᱱ ᱜᱮ ᱥᱚᱢᱟᱡᱽ ᱠᱮᱴᱮᱡᱚᱜᱼᱟ᱾ ᱫᱩᱥᱨᱟ ᱦᱩᱭᱩᱜ ᱠᱟᱱᱟ ᱥᱚᱝᱵᱤᱫᱷᱟᱱ᱾ ᱥᱚᱝᱵᱤᱫᱷᱟᱱ ᱫᱚ ᱟᱹᱰᱤ ᱢᱟᱨᱟᱝ ᱥᱟᱛᱟᱢ ᱠᱟᱱᱟ᱾ ᱮᱱᱛᱮ ᱠᱷᱟᱴᱚ ᱫᱷᱟᱨᱟ ᱜᱨᱟᱢ ᱥᱚᱵᱷᱟ ᱢᱟᱹᱡᱷᱤ ᱟᱠᱷᱲᱟ ᱨᱮᱱᱟᱜ ᱠᱟᱛᱷᱟ ᱞᱤᱧ ᱞᱟᱹᱭᱟ᱾ ᱟᱹᱛᱩ ᱟᱠᱷᱲᱟ ᱨᱮᱱ ᱢᱚᱬᱮ ᱢᱟᱯᱟᱧᱡᱷᱤ ᱡᱟᱦᱟᱸ ᱢᱮᱱᱟᱜ ᱠᱚᱣᱟ, ᱢᱟᱹᱡᱷᱤ ᱯᱟᱨᱟᱱᱤᱠ, ᱱᱟᱭᱠᱮ, ᱡᱚᱜᱽ ᱢᱟᱹᱡᱷᱤ, ᱜᱚᱰᱮᱛ, ᱡᱚᱜᱽ ᱢᱟᱹᱡᱷᱤ, ᱥᱟᱱᱟᱢ ᱠᱚ ᱢᱮᱱᱟᱜ ᱠᱚᱣᱟ᱾ ᱩᱱᱠᱩ ᱥᱟᱶᱛᱮ ᱟᱭᱳ ᱠᱚᱦᱚᱸ ᱢᱮᱱᱟᱜ ᱠᱚᱣᱟ, ᱢᱟᱹᱡᱷᱤ ᱟᱭᱳ, ᱱᱟᱭᱠᱮ ᱟᱭᱳ᱾ ᱠᱚᱢ ᱥᱮ ᱠᱚᱢ ᱱᱩᱠᱩ ᱠᱚᱦᱚᱸ ᱟᱵᱚ ᱟᱹᱛᱩ ᱨᱮᱱᱟᱝ ᱡᱟᱦᱟᱱᱟᱜ ᱜᱮ ᱦᱩᱭᱩᱜ, ᱵᱟᱠᱷᱟᱱ ᱥᱮᱨᱢᱟ ᱨᱮ ᱢᱤᱫ ᱫᱷᱟᱣ ᱜᱟᱱ ᱵᱚᱱ ᱫᱩᱲᱩᱵᱼᱟ ᱟᱨ ᱟᱵᱚᱨᱮᱱ ᱠᱟᱹᱴᱤᱡ ᱠᱟᱹᱴᱤᱡ ᱜᱤᱫᱽᱨᱟᱹ ᱠᱚᱵᱚᱱ ᱢᱮᱛᱟ ᱠᱚᱣᱟ, "ᱱᱩᱜᱼᱩ ᱱᱩᱭ ᱫᱚ ᱟᱵᱚ ᱴᱚᱞᱟ ᱨᱤᱱᱤᱡ ᱢᱟᱹᱡᱷᱤ ᱵᱟᱵᱟ ᱠᱟᱱᱟᱭ᱾" ᱠᱚᱢ ᱥᱮ ᱠᱚᱢ ᱱᱩᱠᱩ ᱫᱚᱵᱚᱱ ᱩᱯᱨᱩᱢ ᱠᱚᱣᱟ ᱟᱨ ᱡᱚᱦᱟᱨ ᱦᱚᱪᱚ ᱠᱚᱣᱟ ᱵᱚᱱ᱾ ᱱᱚᱝᱠᱟ ᱜᱮ ᱧᱮᱞᱚᱜᱼᱟ᱾ ᱛᱮᱦᱮᱧ ᱟᱞᱮ ᱢᱟ ᱵᱟᱡᱟᱨ ᱦᱚᱸᱞᱮ ᱫᱟᱬᱟᱱ ᱜᱮᱭᱟ, ᱥᱟᱶᱛᱮ ᱟᱹᱛᱩ ᱦᱚᱸᱞᱮ ᱫᱟᱬᱟᱱ ᱜᱮᱭᱟ᱾ ᱡᱟᱦᱟᱸᱭ ᱢᱟᱹᱡᱷᱤ ᱵᱟᱵᱟ ᱠᱚ, ᱱᱟᱭᱠᱮ ᱵᱟᱵᱟ ᱠᱚ ᱟᱵᱚ ᱥᱚᱢᱟᱡᱽ ᱨᱮᱱᱟᱜ ᱠᱚ ᱠᱟᱹᱢᱤᱭᱟ, ᱠᱟᱹᱢᱤ ᱠᱟᱹᱢᱤ ᱛᱮ ᱟᱠᱚᱣᱟᱜ ᱡᱤᱣᱤ ᱦᱚᱸ ᱪᱟᱞᱟᱜ ᱜᱮᱭᱟ᱾ ᱥᱴᱮᱡᱽ ᱠᱚᱨᱮ ᱦᱚᱸ ᱵᱟᱠᱚ ᱧᱟᱢᱟ, ᱡᱟᱦᱟᱸ ᱨᱮ ᱱᱮᱛᱟᱨ ᱦᱚᱸ ᱵᱟᱠᱚ ᱧᱟᱢᱚᱜᱼᱟ᱾ ᱠᱤᱱᱛᱩ ᱩᱱᱠᱩ ᱜᱮ ᱥᱚᱢᱟᱡᱽ ᱞᱟᱹᱜᱤᱫ ᱡᱟᱦᱟᱸᱭ ᱠᱚ ᱠᱟᱹᱢᱤᱭᱟ, ᱢᱤᱫ ᱫᱤᱱ ᱜᱟᱱ ᱢᱟᱹᱱ ᱥᱚᱱᱢᱟᱱ ᱵᱟᱵᱚ ᱮᱢ ᱟᱠᱟᱫ ᱠᱚᱣᱟ, ᱮᱢ ᱟᱠᱟᱫ ᱠᱚᱣᱟ ᱛᱟᱵᱚᱱ᱾ ᱛᱮᱦᱮᱧ ᱡᱟᱦᱟᱸ ᱛᱤᱱᱟᱹᱜ ᱵᱚᱭᱦᱟ ᱠᱚᱵᱚᱱ ᱦᱮᱡ ᱟᱠᱟᱱᱟ, ᱱᱚᱣᱟ ᱠᱟᱛᱷᱟ ᱟᱹᱞᱤᱧ ᱦᱟᱸᱰᱮ ᱦᱟᱹᱛᱤᱥᱟᱞ ᱨᱮᱞᱤᱧ ᱞᱟᱹᱭ ᱞᱮᱜᱼᱟ, ᱱᱟᱭᱠᱮ ᱵᱟᱵᱟ ᱠᱤᱱ ᱫᱩᱲᱩᱵ ᱟᱠᱟᱱ ᱛᱮᱦᱮᱧ ᱜᱮ᱾ ᱛᱮᱦᱮᱧ ᱠᱷᱚᱱ ᱢᱟᱥᱮ ᱱᱚᱰᱮ ᱡᱟᱦᱟᱸ ᱛᱤᱱᱟᱹᱜ ᱟᱭᱳ ᱠᱚ ᱵᱟᱵᱟ ᱠᱚᱵᱚᱱ ᱦᱮᱡ ᱟᱠᱟᱱᱟ, ᱢᱤᱫ ᱫᱷᱟᱣ ᱜᱟᱱ ᱢᱤᱫ ᱫᱤᱱ ᱨᱮᱦᱚᱸ ᱢᱟᱹᱡᱷᱤ ᱵᱟᱵᱟ ᱠᱤᱢᱵᱟ ᱵᱟᱠᱷᱟᱱ ᱱᱟᱭᱠᱮ, ᱡᱚᱜᱽ ᱢᱟᱹᱡᱷᱤ, ᱜᱚᱰᱮᱛ, ᱠᱚᱨᱚᱧᱡᱤᱭᱟᱹ ᱵᱟᱡᱟᱨ ᱨᱮ ᱧᱟᱢ ᱠᱟᱛᱮ, "ᱢᱟᱹᱡᱷᱤ ᱵᱟᱵᱟ ᱡᱚᱦᱟᱨ ᱜᱮ, ᱟᱹᱵᱤᱱ ᱦᱚᱸᱵᱤᱱ ᱦᱮᱡ ᱟᱠᱟᱱᱟ", ᱢᱤᱫ ᱫᱤᱱ ᱜᱟᱱ ᱵᱚᱱ ᱢᱮᱱ ᱵᱤᱰᱟᱹᱣ ᱟᱠᱟᱫ ᱠᱤᱱᱟ? ᱢᱮᱱ ᱟᱠᱟᱫ ᱵᱚᱱ ᱪᱮ? ᱢᱮᱱ ᱦᱩᱭ ᱟᱠᱟᱱᱟ? ᱟᱨ ᱱᱟᱭᱠᱮ ᱟᱭᱳ ᱛᱟᱹᱱᱤᱡ ᱱᱚᱝᱠᱟ ᱚᱠᱟ ᱥᱮᱫ ᱨᱮᱢ ᱧᱟᱢ ᱠᱮᱫᱮ, "ᱱᱟᱭᱠᱮ ᱟᱭᱳ, ᱟᱢ ᱦᱚᱸ ᱠᱤᱱᱫᱩ ᱡᱤᱭᱟᱹᱲ ᱥᱮᱫ ᱨᱮᱢ ᱦᱮᱡ ᱟᱠᱟᱱ ᱜᱮᱭᱟ?" ᱱᱚᱝᱠᱟ ᱢᱮᱱ ᱦᱩᱭ ᱟᱠᱟᱱ ᱛᱮ? ᱢᱤᱫᱴᱟᱝ ᱱᱚᱰᱮ ᱜᱮ ᱵᱟᱠᱷᱟᱱ ᱧᱮᱞᱚᱜ ᱢᱟ, ᱢᱤᱫᱴᱟᱝ ᱥᱩᱴ ᱵᱩᱴ ᱠᱟᱛᱮ ᱦᱮᱡ ᱠᱚᱜᱼᱟ, ᱛᱷᱚᱝᱞᱚᱜ ᱫᱷᱟᱨᱟ ᱜᱮ ᱛᱟᱦᱮᱸ ᱠᱚᱜᱼᱟ, ᱩᱱᱟᱹᱝ ᱫᱚ ᱵᱟᱭ ᱵᱟᱰᱟᱭ ᱨᱮᱦᱚᱸ, ᱚᱱᱟ ᱡᱮ ᱡᱟᱠᱮᱴ ᱪᱮᱫ ᱠᱚ ᱢᱮᱱᱟ, ᱠᱳᱴ ᱟᱨ ᱪᱚᱥᱢᱟ ᱠᱚ ᱦᱚᱨᱚᱜ ᱠᱟᱜᱼᱟ, ᱟᱨ ᱫᱚᱢᱮ ᱵᱚᱱ ᱯᱮᱲᱟᱭᱟ, "ᱥᱟᱨ, ᱥᱟᱨ", ᱟᱹᱰᱤ ᱪᱮᱦᱨᱟᱢ ᱢᱮᱱ ᱜᱚᱫ ᱟᱭᱟ ᱪᱮ ᱵᱟᱝ? ᱫᱩᱠ ᱫᱚ ᱱᱚᱣᱟ ᱵᱩᱡᱷᱟᱹᱜᱼᱟ, ᱡᱟᱦᱟᱸᱭ ᱢᱟᱹᱡᱷᱤ ᱵᱟᱵᱟ ᱡᱟᱱᱟᱢ ᱮᱱᱟᱢ ᱪᱷᱟᱹᱴᱭᱟᱹᱨ ᱠᱮᱫ ᱢᱮᱭᱟᱭ, ᱠᱚᱲᱟ ᱮᱱᱟᱢ ᱵᱟᱯᱞᱟ ᱠᱮᱫ ᱢᱮᱭᱟᱭ, ᱢᱩᱪᱟᱹᱫ ᱡᱤᱣᱤ ᱪᱟᱞᱟᱣ ᱮᱱᱟ, ᱩᱱ ᱡᱚᱦᱚᱜ ᱢᱩᱪᱟᱹᱫ ᱵᱟᱦᱟᱭ ᱤᱫᱤ ᱦᱚᱴᱚ ᱠᱟᱜ ᱛᱮ ᱟᱢᱮ ᱱᱤᱯᱷᱚᱴ ᱠᱟᱫ ᱢᱮᱭᱟ᱾ ᱫᱩᱠ ᱨᱮᱱᱟᱜ ᱠᱟᱛᱷᱟ ᱫᱚ ᱱᱚᱰᱮ ᱫᱚ ᱢᱟᱹᱡᱷᱤᱭᱟᱜ, ᱟᱨ ᱟᱵᱚᱨᱮᱱ ᱜᱤᱫᱽᱨᱟᱹ ᱠᱚᱦᱚᱸ ᱱᱚᱝᱠᱟ ᱵᱟᱵᱚᱱ ᱪᱤᱨᱜᱟᱹᱞ ᱠᱚᱣᱟ, ᱢᱟᱹᱡᱷᱤ ᱵᱟᱵᱟ ᱫᱚ ᱵᱚᱸᱜᱟ ᱠᱟᱱᱟᱭ᱾ ᱟᱫᱚ ᱢᱟᱹᱡᱷᱤ ᱵᱟᱵᱟ ᱦᱚᱸ ᱚᱱᱠᱟ ᱜᱮ ᱞᱟᱹᱠᱛᱤᱜ ᱠᱟᱱᱟ, ᱡᱚᱜᱽ ᱢᱟᱹᱡᱷᱤ ᱜᱚᱰᱮᱛ ᱠᱚᱦᱚᱸ᱾ ᱠᱚᱢ ᱥᱮ ᱠᱚᱢ ᱤᱧ ᱡᱩᱫᱤᱧ ᱢᱟᱹᱡᱷᱤ ᱠᱟᱱᱟ, ᱟᱹᱛᱩ ᱨᱮᱱᱟᱜ ᱢᱩᱛᱩᱞ ᱠᱷᱩᱱᱴᱤ ᱠᱟᱹᱱᱟᱹᱧ, ᱯᱟᱹᱦᱤᱞ ᱠᱟᱱᱟ ᱨᱟᱡᱽ ᱢᱟᱹᱱᱢᱤ ᱠᱤᱥᱟᱹᱬ ᱡᱟᱦᱟᱱᱟᱜ ᱨᱟᱡᱽ ᱵᱮᱵᱚᱥᱛᱷᱟ ᱟᱹᱛᱩ ᱛᱮᱸᱜᱮᱱ ᱮᱱᱟ, ᱩᱱ ᱠᱷᱚᱱ ᱜᱮ ᱢᱤᱱᱟᱹᱧᱟ, ᱤᱧ ᱦᱚᱸ ᱚᱱᱠᱟ ᱜᱤᱧ ᱛᱟᱦᱮᱱᱟ᱾ ᱞᱟᱹᱠᱛᱤ ᱜᱮ ᱪᱮ ᱵᱟᱝᱟ? ᱚᱱᱟᱛᱮ ᱦᱟᱸᱰᱮ ᱱᱟᱰᱮ ᱴᱤᱭᱟᱹᱞ ᱴᱟᱯᱟᱞ ᱫᱚ ᱵᱟᱝ ᱛᱟᱦᱮᱱ ᱠᱟᱱᱟ, ᱢᱟᱹᱱᱟᱱ ᱦᱚᱲ ᱞᱮᱠᱟ ᱜᱮ ᱛᱟᱦᱮᱱ ᱫᱚᱨᱠᱟᱨ ᱠᱟᱱᱟ᱾ ᱪᱮᱫᱟᱜ ᱥᱮ ᱵᱟᱠᱷᱟᱱ ᱱᱚᱣᱟ ᱫᱚ ᱢᱤᱫᱴᱟᱝ ᱥᱚᱱᱢᱟᱱ ᱯᱚᱫᱽ ᱠᱟᱱᱟ᱾ ᱥᱚᱝᱵᱤᱫᱷᱟᱱ ᱨᱮᱦᱚᱸ ᱚᱱᱟ ᱜᱮ ᱠᱷᱚᱫᱟ ᱟᱠᱟᱱᱟ, ᱡᱟᱦᱟᱸ ᱜᱨᱟᱢ ᱥᱚᱵᱷᱟ, ᱵᱷᱟᱨᱚᱛ ᱨᱮᱱᱟᱜ ᱥᱚᱝᱵᱤᱫᱷᱟᱱ ᱡᱟᱦᱟᱸ 395 ᱢᱮᱱᱟᱜᱼᱟ, 1950 ᱨᱮᱜᱮ ᱵᱮᱱᱟᱣ ᱟᱠᱟᱱᱟ᱾ ᱚᱱᱟ ᱫᱚ ᱢᱤᱫᱴᱟᱝ ᱟᱨᱴᱤᱠᱮᱞ 13(3), ᱟᱨ ᱢᱤᱫᱴᱟᱝ ᱫᱚ ᱦᱩᱭᱩᱜ ᱠᱟᱱᱟ 244(1), ᱡᱟᱦᱟᱸ ᱯᱚᱧᱪᱚᱢ ᱚᱱᱩᱥᱩᱪᱤ, ᱱᱚᱣᱟ ᱯᱚᱧᱪᱚᱢ ᱚᱱᱩᱥᱩᱪᱤ ᱚᱧᱪᱚᱞ, ᱯᱷᱤᱯᱛᱷ ᱥᱤᱰᱩᱞ ᱦᱚᱸᱠᱚ ᱢᱮᱱᱟ᱾ ᱱᱚᱣᱟ ᱨᱟᱡᱽ ᱟᱯᱮ ᱟᱹᱰᱤ ᱮᱴᱟᱜ ᱜᱮᱭᱟ ᱱᱚᱰᱮ ᱫᱚ, ᱱᱤᱡᱮ ᱛᱮ ᱱᱤᱡᱮ ᱯᱮ ᱪᱟᱪᱞᱟᱣᱟ᱾ ᱚᱱᱟ ᱞᱟᱹᱜᱤᱫ ᱛᱮ ᱟᱵᱚᱨᱮᱱ ᱜᱤᱫᱽᱨᱟᱹ ᱠᱚ ᱪᱮᱸᱜᱷᱟ ᱠᱚᱣᱟᱵᱚᱱ ᱟᱨ ᱪᱟᱞ ᱟᱠᱚᱣᱟ ᱵᱚᱱ᱾ ᱱᱚᱣᱟ ᱡᱩᱫᱤ ᱵᱚᱱ ᱠᱟᱹᱢᱤᱭᱟ, ᱟᱵᱚᱣᱟᱜ ᱛᱮ ᱥᱠᱩᱞ ᱠᱚᱞᱮᱡᱽ ᱨᱮᱫᱚ ᱠᱚ ᱚᱞᱚᱜ ᱠᱟᱱ ᱜᱮᱭᱟ, ᱥᱟᱞ ᱵᱷᱚᱨ ᱨᱮ ᱢᱤᱫ ᱫᱷᱟᱣ ᱫᱚᱵᱚᱱ ᱪᱮᱫ ᱠᱚᱣᱟ᱾ ᱱᱚᱝᱠᱟ ᱜᱮ ᱡᱩᱫᱤ ᱵᱟᱹᱭ ᱵᱟᱹᱭ ᱛᱮᱵᱚᱱ ᱯᱟᱹᱨᱠᱟᱹᱣᱚᱜᱼᱟ ᱪᱮ, ᱟᱵᱚ ᱚᱴᱳᱢᱮᱴᱤᱠ ᱱᱚᱣᱟ ᱟᱹᱛᱩ ᱫᱤᱥᱚᱢ ᱦᱚᱸ ᱟᱹᱰᱤ ᱪᱮᱦᱨᱟ ᱱᱤᱯᱷᱚᱴ ᱜᱮ ᱧᱮᱞᱚᱜᱼᱟ᱾ ᱟᱨ ᱟᱵᱚᱨᱮᱱ ᱜᱤᱫᱽᱨᱟᱹ ᱠᱚᱦᱚᱸ ᱟᱹᱰᱤ ᱪᱮᱦᱨᱟ, ᱢᱟᱱᱮ ᱫᱷᱤᱭᱟᱱ ᱫᱟᱲᱮᱭᱟᱱ ᱡᱚᱛᱚ ᱟᱛᱮ ᱠᱚ ᱦᱟᱨᱟ ᱵᱩᱨᱩ ᱠᱚᱜᱼᱟ᱾ ᱱᱚᱝᱠᱟ ᱦᱩᱭᱩᱜᱼᱟ᱾ ᱫᱚᱥᱨᱟ ᱞᱤᱧ ᱦᱤᱡᱩᱜᱼᱟ, ᱫᱩᱲᱩᱵ ᱜᱮᱭᱟ ᱛᱚᱵᱚᱱ, ᱮᱱᱟᱱ ᱨᱮ ᱜᱚᱢᱠᱮ ᱛᱟᱠᱚ ᱠᱚ ᱢᱮᱱ ᱠᱮᱫ, ᱪᱮᱠᱟᱛᱮ ᱨᱤᱯᱤᱴ ᱫᱚ ᱦᱩᱭᱩᱜ ᱜᱮᱭᱟ᱾ ᱫᱩᱲᱩᱵ ᱠᱷᱟᱱ ᱵᱚᱱ ᱚᱞᱟᱵᱚᱱ, ᱥᱟᱶᱛᱮ ᱢᱤᱫᱴᱟᱝ ᱟᱹᱛᱩ ᱨᱮ ᱡᱟᱦᱟᱸ ᱪᱮ ᱥᱚᱨᱠᱟᱨᱟᱜ, ᱳᱰᱤᱥᱟ ᱥᱚᱨᱠᱟᱨᱟᱜ ᱩᱱᱤᱭᱟᱜ ᱦᱚᱸ ᱢᱤᱫᱴᱟᱝ ᱨᱟᱡᱽᱠᱳᱥ ᱦᱚᱸ ᱢᱮᱱᱟᱜᱼᱟ, ᱰᱷᱩᱞᱟᱹᱵᱚᱱᱫᱤ ᱢᱮᱱᱟᱜᱼᱟ, ᱠᱮᱱᱫᱨᱚ ᱥᱚᱨᱠᱟᱨᱟᱜ ᱦᱚᱸ ᱢᱮᱱᱟᱜᱼᱟ, ᱩᱱᱤᱭᱟᱜ ᱦᱚᱸ ᱰᱷᱩᱞᱟᱹᱵᱚᱱᱫᱤ ᱢᱮᱱᱟᱜᱼᱟ᱾ ᱟᱵᱚ ᱵᱟᱹᱞᱤᱯᱩᱥ ᱢᱟᱹᱡᱷᱤ ᱵᱟᱵᱟ ᱟᱹᱞᱤᱧ ᱞᱤᱧ ᱠᱷᱚᱡᱚᱜᱼᱟ, ᱱᱚᱰᱮᱱᱟᱜ ᱦᱚᱸ ᱢᱮᱱᱟᱜ ᱜᱮᱭᱟ ᱢᱟᱹᱡᱷᱤ ᱰᱷᱩᱞᱟᱹ? ᱵᱟᱹᱱᱩᱜ ᱟᱱᱟ? ᱥᱮᱫᱟᱭ ᱫᱚ ᱛᱟᱦᱮᱸ ᱠᱟᱱᱟ ᱪᱮ ᱵᱟᱝᱟ? ᱢᱟᱹᱡᱷᱤ ᱰᱷᱩᱞᱟᱹ ᱠᱚ ᱢᱮᱱ ᱜᱮᱭᱟ ᱯᱟᱹᱦᱤᱞ ᱠᱷᱚᱱ ᱜᱮ ᱪᱮ? ᱪᱮ ᱢᱟᱹᱡᱷᱤ ᱰᱷᱩᱞᱟᱹ ᱫᱚ ᱱᱮᱛᱟᱨ ᱠᱷᱚᱱ ᱚᱠᱚᱭ ᱯᱟᱪᱷᱮ ᱠᱚ ᱞᱟᱹᱭ ᱮᱦᱚᱵ ᱟᱠᱟᱫᱼᱟ? ᱢᱟᱹᱡᱷᱤ ᱵᱟᱠᱷᱳᱞ, ᱢᱟᱹᱡᱷᱤ ᱰᱷᱩᱞᱟᱹ ᱠᱚ ᱢᱮᱱ ᱜᱮᱭᱟ ᱪᱮ ᱵᱟᱝ? ᱚᱱᱟ ᱛᱟᱦᱮᱸ ᱠᱟᱱᱟ᱾ ᱜᱟᱹᱲᱤ ᱦᱩᱭᱩᱜ, ᱜᱟᱹᱲᱤ ᱠᱷᱚᱱ ᱡᱟᱦᱟᱸ ᱵᱚᱱ ᱥᱟᱧᱪᱟᱣ ᱟᱹᱜᱩᱭᱟ, ᱫᱟᱸᱥᱟᱭ ᱠᱷᱚᱱ ᱡᱟᱦᱟᱸ ᱠᱚ ᱥᱟᱧᱪᱟᱣ ᱟᱹᱜᱩᱭᱟ, ᱮᱢᱟᱱ ᱛᱮᱭᱟᱜ ᱦᱩᱲᱩ ᱠᱚ ᱡᱟᱦᱟᱸ ᱛᱟᱦᱮᱱᱟ ᱢᱟᱹᱡᱷᱤ ᱰᱷᱩᱞᱟᱹ ᱨᱮ, ᱚᱠᱛᱚ ᱵᱮᱲᱟ ᱨᱮ ᱱᱚᱜᱼᱚ ᱱᱚᱝᱠᱟ ᱫᱩᱠ ᱫᱚ ᱵᱟᱭ ᱧᱮᱞᱚᱜᱼᱟ, ᱚᱠᱚᱭ ᱵᱮᱲᱟ ᱨᱮ ᱚᱠᱚᱭ ᱚᱲᱟᱜ ᱨᱮ ᱪᱮᱫ ᱪᱤᱠᱟᱹᱜᱼᱟ, ᱚᱠᱚᱭ ᱴᱷᱮᱱ ᱪᱮᱫ ᱧᱩᱨ ᱜᱚᱫᱚᱜᱼᱟ, ᱫᱚᱨᱠᱟᱨ ᱵᱮᱲᱟ ᱨᱮ ᱚᱱᱟ ᱦᱩᱲᱩ ᱪᱟᱣᱞᱮ ᱠᱚ ᱩᱱᱤ ᱠᱚ ᱜᱚᱲᱚᱣᱟᱭᱟ ᱟᱨ ᱨᱤᱱ ᱞᱮᱠᱟ ᱠᱟᱛᱮ ᱩᱱᱤ ᱤᱫᱤᱭᱟ ᱟᱨᱮ ᱡᱚᱢ ᱵᱟᱧᱪᱟᱣᱟ᱾ ᱚᱱᱟ ᱫᱚ ᱛᱟᱦᱮᱸ ᱠᱟᱱ ᱜᱮᱭᱟ ᱢᱟᱲᱟᱝ ᱠᱷᱚᱱ ᱜᱮ᱾ ᱟᱨ ᱱᱮᱛᱟᱨᱟᱜ ᱠᱟᱛᱷᱟ ᱫᱚ ᱵᱟᱝ ᱠᱟᱱᱟ ᱢᱟᱹᱡᱷᱤ ᱰᱷᱩᱞᱟᱹ, ᱮᱱᱠᱷᱟᱱ ᱫᱚ ᱛᱟᱦᱮᱸ ᱠᱟᱱ ᱜᱮᱭᱟ ᱢᱟᱹᱡᱷᱤ ᱰᱷᱩᱞᱟᱹ, ᱛᱟᱦᱮᱸ ᱠᱟᱱ ᱜᱮᱭᱟ᱾ ᱪᱮᱠᱟᱛᱮ ᱵᱟᱠᱷᱟᱱ ᱩᱱᱟᱹᱜ ᱢᱟᱨᱟᱝ ᱵᱨᱤᱴᱤᱥ ᱥᱟᱢᱨᱟᱡᱽᱡᱚ ᱛᱟᱯᱟᱢ, ᱡᱟᱦᱟᱸ ᱪᱮ ᱥᱤᱫᱩ ᱠᱟᱹᱱᱦᱩ ᱦᱩᱞ ᱠᱚ ᱢᱮᱱᱫᱚ, ᱜᱟᱨᱵᱚ ᱢᱟᱹᱡᱷᱤ ᱥᱟᱢ ᱯᱟᱨᱜᱟᱱᱟ, ᱵᱤᱱᱟᱹ ᱯᱩᱭᱥᱟᱹ ᱴᱟᱠᱟ ᱛᱮ, ᱵᱤᱱᱟᱹ ᱫᱷᱚᱱ ᱫᱚᱣᱞᱚᱛ ᱛᱮ ᱩᱱᱟᱹᱜ ᱢᱟᱨᱟᱝ ᱤᱝᱨᱮᱡᱽ ᱴᱷᱮᱱ ᱫᱚ ᱵᱟᱠᱚ ᱛᱟᱯᱟᱢ ᱟᱠᱟᱱᱟ᱾ ᱢᱮᱱᱟᱜ ᱜᱮᱭᱟ᱾ ᱥᱣᱟᱫᱷᱤᱱ ᱠᱟᱛᱮ ᱟᱵᱚ ᱱᱚᱣᱟ ᱜᱮ ᱵᱟᱧᱪᱟᱣ ᱦᱩᱭᱩᱜᱼᱟ᱾ ᱟᱫᱚ ᱵᱚᱱ ᱵᱟᱧᱪᱟᱣᱟ ᱪᱮ ᱵᱟᱝᱟ? ᱢᱟᱥᱮ ᱞᱟᱹᱭ ᱯᱮ ᱡᱳᱨ ᱫᱷᱟᱨᱟ᱾ ᱵᱟᱧᱪᱟᱣ ᱛᱚᱵᱚᱱ? ᱟᱨᱚ ᱰᱷᱩᱞᱟᱹ ᱵᱚᱱ ᱠᱮᱴᱮᱡᱟ ᱪᱮ ᱵᱟᱝᱟ? ᱟᱫᱚ ᱱᱤᱛᱚᱝᱟᱜ ᱡᱩᱜᱽ ᱞᱮᱠᱟᱛᱮ ᱚᱱᱟ ᱫᱚ ᱢᱤᱫᱴᱟᱝ ᱮᱠᱟᱣᱩᱱᱴ ᱛᱟᱦᱮᱱ ᱢᱟ, ᱟᱨ ᱢᱤᱫᱴᱟᱝ ᱡᱟᱦᱟᱸ ᱚᱱᱟ ᱮᱠᱟᱣᱩᱱᱴ ᱨᱮ ᱞᱟᱜᱟᱣ, ᱚᱱᱟ ᱫᱚ SHG ᱟᱭᱳ ᱦᱚᱲ ᱵᱷᱟᱹᱜᱤ ᱯᱮ ᱵᱟᱰᱟᱭ ᱜᱮᱭᱟ, ᱟᱨ ᱚᱞᱚᱜ ᱠᱚᱲᱟ ᱵᱟ ᱢᱟᱹᱡᱷᱤ ᱵᱟᱵᱟ ᱥᱟᱱᱟᱢ ᱦᱚᱲ ᱠᱚᱵᱚᱱ ᱵᱟᱰᱟᱭ ᱜᱮᱭᱟ᱾ ᱚᱱᱟᱜᱮ ᱱᱤᱯᱷᱚᱴ ᱥᱟᱺᱦᱤᱡ ᱪᱟᱸᱫᱚ ᱯᱤᱪᱷᱤ ᱪᱟᱸᱫᱚ ᱱᱚᱝᱠᱟ ᱫᱩᱲᱩᱵ ᱦᱩᱭᱩᱜ ᱢᱟ, ᱟᱨ ᱚᱸᱰᱮ ᱠᱤᱪᱷᱤ ᱠᱤᱪᱷᱤ ᱵᱚᱱ ᱮᱢᱟ᱾ ᱟᱨ ᱫᱩᱠ ᱨᱮᱱᱟᱜ ᱠᱟᱛᱷᱟ ᱫᱚ ᱟᱵᱚ ᱡᱟᱦᱟᱸ ᱛᱤᱱᱟᱹᱜ ᱭᱩᱛᱷ ᱠᱚ ᱢᱮᱱᱟᱜ ᱠᱚᱣᱟ, ᱠᱚᱲᱟ ᱠᱚ ᱢᱮᱱᱟᱜ ᱠᱚᱣᱟ, ᱛᱷᱩ ᱛᱮᱜᱮ ᱢᱤᱫ ᱫᱤᱱ ᱨᱮ 100 ᱴᱟᱠᱟ ᱦᱚᱸ ᱵᱤᱥᱛᱤ ᱠᱚ ᱪᱟᱵᱟᱭᱮᱜᱼᱟ᱾ ᱛᱚ ᱚᱱᱟ ᱯᱩᱭᱥᱟᱹ ᱴᱟᱠᱟ ᱥᱟᱧᱪᱟᱣ ᱞᱮᱱᱠᱷᱟᱱ ᱫᱷᱚᱨᱚᱢ ᱞᱟᱹᱜᱤᱫ ᱞᱟᱹᱲᱦᱟᱹᱭ ᱦᱩᱭᱩᱜ, ᱠᱚᱨᱚᱧᱡᱤᱭᱟᱹ ᱵᱚᱱ ᱪᱟᱞᱟᱣ ᱫᱟᱲᱮᱭᱟᱜᱼᱟ, ᱫᱤᱞᱞᱤ ᱦᱚᱸᱵᱚᱱ ᱪᱟᱞᱟᱣ ᱫᱟᱲᱮᱭᱟᱜᱼᱟ ᱚᱱᱟ ᱯᱩᱭᱥᱟᱹ ᱛᱮ ᱥᱚᱢᱟᱡᱽ ᱞᱟᱹᱜᱤᱫ᱾ ᱟᱨ ᱵᱟᱠᱷᱟᱱ ᱟᱵᱚ ᱴᱚᱞᱟ ᱨᱮ ᱚᱠᱚᱭ ᱜᱤᱫᱽᱨᱟᱹ ᱠᱚ ᱢᱮᱰᱤᱠᱮᱞ ᱠᱚ, MBBS ᱠᱚ, ᱱᱤᱴ ᱠᱚ, ᱱᱟᱭᱡᱚᱨ ᱠᱚᱠᱚ ᱧᱟᱢᱟ, ᱢᱮᱰᱤᱠᱮᱞ ᱚᱞᱚᱜ ᱞᱟᱹᱜᱤᱫ ᱟᱹᱰᱤ ᱜᱟᱱ ᱯᱩᱭᱥᱟᱹ ᱴᱟᱠᱟ ᱠᱷᱚᱨᱪᱚᱜᱼᱟ᱾ ᱛᱚ ᱚᱱᱟᱛᱤᱧ ᱢᱮᱱᱟ, ᱠᱚᱢ ᱥᱮ ᱠᱚᱢ ᱟᱵᱚᱣᱟᱱ ᱛᱮ ᱠᱮᱱᱫᱨᱚ ᱥᱚᱨᱠᱟᱨ ᱪᱮᱫ ᱮ ᱪᱮᱠᱟ, ᱨᱟᱡᱽᱡᱚ ᱥᱚᱨᱠᱟᱨ ᱥᱟᱶᱛᱮ ᱟᱵᱚᱣᱟᱜ ᱦᱚᱸ ᱪᱮᱫ ᱵᱚᱱ ᱪᱮᱠᱟ ᱫᱟᱲᱮᱭᱟᱜᱼᱟ? ᱡᱚᱠᱷᱚᱱ ᱵᱟᱹᱲᱤᱡᱟᱜ ᱵᱚᱱ ᱠᱟᱹᱢᱤ ᱠᱟᱱᱟ, ᱵᱚᱞ ᱮᱱᱮᱡ ᱠᱚ, ᱡᱟᱛᱨᱟ ᱠᱚ, ᱚᱱᱟ ᱠᱚᱫᱚ ᱟᱹᱰᱤ ᱰᱷᱮᱨ ᱫᱚ ᱞᱟᱵᱷ ᱵᱟᱝ ᱦᱤᱡᱩᱜᱼᱟ᱾ ᱟᱵᱚᱣᱟᱱ ᱛᱮ ᱟᱵᱚ ᱴᱚᱞᱟ ᱨᱮᱱᱟᱜ ᱢᱟᱹᱡᱷᱤ ᱟᱠᱷᱲᱟ ᱵᱚᱱ ᱠᱮᱴᱮᱡᱟ᱾ ᱡᱚᱠᱷᱚᱱ ᱵᱚᱱ ᱠᱮᱴᱮᱡ ᱠᱮᱭᱟ, ᱟᱵᱚ ᱴᱚᱞᱟ ᱨᱮᱱ ᱜᱤᱫᱽᱨᱟᱹ ᱢᱟᱨᱟᱝ ᱢᱟᱨᱟᱝ ᱵᱤᱭᱩᱨᱳᱠᱨᱮᱴᱥ ᱠᱚ ᱵᱮᱱᱟᱣᱟ, IAS, IPS ᱥᱟᱶᱛᱮ ᱩᱱᱠᱩ ᱦᱚᱸᱵᱚᱱ ᱢᱮᱛᱟ ᱠᱚᱣᱟ, "ᱵᱟᱹᱵᱩ, ᱢᱟᱹᱡᱷᱤ ᱟᱠᱷᱲᱟ ᱟᱨ ᱥᱟᱱᱛᱟᱞ ᱥᱚᱢᱟᱡᱽ ᱟᱢᱮ ᱜᱚᱲᱚ ᱟᱠᱟᱫ ᱢᱮᱭᱟ, ᱟᱢ ᱦᱚᱸ ᱥᱚᱢᱟᱡᱽ ᱫᱚ ᱜᱚᱲᱚ ᱨᱩᱣᱟᱹᱲᱟᱭ ᱢᱮ᱾" ᱱᱚᱝᱠᱟ ᱦᱚᱸ ᱥᱮᱪᱮᱫ ᱟᱠᱷᱲᱟ ᱵᱚᱱ ᱠᱷᱩᱞᱟᱹᱭᱟ ᱟᱨ ᱵᱚᱱ ᱩᱱᱠᱩ ᱵᱚᱱ ᱵᱮᱱᱟᱣ ᱠᱚᱣᱟ ᱟᱨ ᱩᱱᱠᱩ ᱵᱚᱱ ᱪᱟᱞ ᱟᱠᱚᱣᱟ ᱚᱱᱠᱟ᱾ ᱥᱟᱶᱛᱮ ᱟᱵᱚ ᱡᱟᱦᱟᱸ ᱛᱤᱱᱟᱹᱜ ᱜᱮᱵᱚᱱ ᱢᱮᱱᱮᱫ, ᱢᱟᱹᱡᱷᱤ ᱰᱷᱩᱞᱟᱹ ᱫᱚ ᱱᱤᱦᱟᱹᱛ ᱞᱟᱹᱠᱛᱤ ᱜᱮᱭᱟ᱾ ᱵᱟᱠᱷᱟᱱ ᱟᱵᱚᱨᱮᱱ ᱜᱚᱢᱠᱮ ᱠᱚ ᱟᱹᱰᱤ ᱜᱟᱱ ᱥᱟᱨᱱᱟ ᱫᱷᱚᱨᱚᱢ ᱞᱟᱹᱜᱤᱫ ᱠᱚ ᱞᱟᱹᱲᱦᱟᱹᱭ ᱠᱟᱱᱟ, ᱟᱵᱚᱣᱟᱜ ᱚᱛ ᱦᱟᱥᱟ ᱵᱟᱧᱪᱟᱣ ᱞᱟᱹᱜᱤᱫ ᱠᱚ ᱞᱟᱹᱲᱦᱟᱹᱭ ᱠᱟᱱᱟ, ᱟᱵᱚᱭᱤᱡ ᱠᱩᱲᱤ ᱜᱤᱫᱽᱨᱟᱹ ᱠᱚ ᱱᱟᱦᱟᱪᱟᱨ ᱦᱚᱪᱚᱜ ᱠᱟᱱᱟ, ᱟᱵᱚᱨᱮᱱ ᱞᱤᱰᱟᱨ ᱠᱤᱪᱷᱩ ᱜᱟᱱ ᱚᱸᱰᱮ ᱠᱚ ᱞᱟᱹᱲᱦᱟᱹᱭ ᱠᱟᱱ ᱜᱮᱭᱟ, ᱪᱚᱞᱚ ᱫᱮᱞᱟ ᱵᱚᱱ ᱟᱵᱚ ᱠᱩᱲᱤ ᱜᱤᱫᱽᱨᱟᱹ ᱠᱚ ᱱᱟᱪᱟᱨ ᱠᱮᱫ ᱠᱚᱣᱟ ᱮᱴᱟᱜ ᱡᱟᱹᱛᱤ ᱠᱚ, ᱩᱱᱠᱩ ᱥᱟᱶ ᱵᱚᱱ ᱛᱟᱯᱟᱢᱟ᱾ ᱥᱟᱶᱛᱮ ᱡᱚᱫᱤ ᱠᱷᱚᱱ ᱠᱚ ᱛᱟᱯᱟᱢᱟ, ᱩᱱ ᱡᱚᱦᱚᱜ ᱫᱩ ᱵᱟᱝ ᱨᱮᱦᱚᱸ ᱞᱟᱹᱭ ᱯᱮ, ᱱᱤᱡᱚᱨᱟᱜ ᱴᱟᱠᱟ ᱛᱮᱫᱚ ᱚᱠᱚᱭ ᱦᱚᱸ ᱵᱟᱵᱚᱱ ᱪᱟᱞᱟᱜᱼᱟ᱾ ᱩᱱ ᱡᱚᱦᱚᱜ ᱫᱚ ᱚᱱᱟ ᱵᱷᱤᱞᱮᱡᱽ ᱟᱹᱛᱩ ᱯᱷᱚᱱᱰ ᱨᱮᱱᱟᱜ ᱡᱟᱦᱟᱸ ᱯᱩᱭᱥᱟᱹ ᱛᱟᱦᱮᱱᱟ, ᱪᱚᱞᱚ ᱟᱵᱚ ᱥᱚᱢᱟᱡᱽ ᱟᱵᱚ ᱵᱚᱱ ᱜᱚᱲᱚ ᱟᱭᱟ᱾ ᱟᱨ ᱛᱮᱦᱮᱧ ᱡᱩᱫᱤ ᱯᱩᱲᱥᱤ ᱨᱮ ᱡᱟᱦᱟᱸᱭ ᱱᱟ ᱪᱮᱫ ᱟᱹᱛᱩ ᱠᱚ ᱢᱮᱱ ᱠᱮᱫ ᱛᱮᱦᱮᱧ, ᱱᱚᱛᱮ ᱠᱚ ᱵᱟᱹᱵᱩ ᱠᱚ ᱞᱟᱹᱭ ᱠᱮᱫᱟ, ᱟᱨ ᱢᱤᱫᱴᱟᱝ ᱥᱩᱨ ᱟᱹᱛᱩ ᱨᱮᱱ ᱠᱚ ᱦᱮᱡ ᱟᱠᱟᱱᱟ, ᱦᱟᱹᱛᱤᱥᱟᱞ ᱥᱟᱶᱛᱮ ᱥᱚᱱᱟᱯᱩᱥ ᱡᱟᱦᱟᱸ ᱜᱮ ᱱᱟᱜ ᱱᱚᱛᱮ ᱨᱮᱠᱚ ᱞᱟᱹᱭᱮᱫ ᱛᱟᱦᱮᱸᱫ, ᱡᱚᱛᱚ ᱠᱚ ᱟᱱᱟᱴᱚᱜᱼᱟ, ᱵᱚᱭᱦᱟ ᱵᱚᱭᱦᱟ ᱵᱚᱱ ᱥᱟᱹᱜᱟᱹᱭ ᱵᱚᱱ ᱪᱮᱫᱚᱜᱼᱟ᱾ ᱢᱟᱹᱡᱷᱤ ᱵᱟᱵᱟ ᱠᱚᱦᱚᱸ ᱱᱚᱰᱮᱱᱤᱡ ᱦᱟᱸᱰᱮ ᱥᱟᱶ ᱥᱟᱹᱜᱟᱹᱭ ᱫᱚᱦᱚᱭ ᱢᱟ, ᱱᱟᱭᱠᱮ ᱵᱟᱵᱟ ᱠᱚᱦᱚᱸ ᱚᱱᱠᱟ ᱥᱟᱹᱜᱟᱹᱭ ᱫᱚᱦᱚᱭ ᱢᱟ᱾ ᱮᱱ ᱮᱱᱟᱝ ᱜᱮ ᱟᱵᱚ ᱥᱚᱢᱟᱡᱽ ᱞᱟᱦᱟᱜᱼᱟ᱾ ᱥᱟᱶᱛᱮ ᱱᱩᱠᱩ ᱜᱤᱫᱽᱨᱟᱹ ᱠᱚᱵᱚᱱ ᱪᱟᱪᱚ ᱠᱮᱴᱮᱡ ᱟᱠᱚᱣᱟ, ᱪᱟᱞ ᱟᱠᱚᱣᱟ ᱵᱚᱱ, ᱮᱱᱠᱷᱟᱱ ᱜᱮ ᱟᱵᱚ ᱥᱚᱢᱟᱡᱽ ᱞᱟᱦᱟᱜᱼᱟ᱾ ᱛᱚ ᱱᱚᱣᱟ ᱫᱚ ᱱᱤᱦᱟᱹᱛᱤ ᱫᱚᱨᱠᱟᱨ ᱠᱟᱱᱟ᱾ ᱚᱱᱟᱛᱤᱧ ᱢᱮᱱᱟ, ᱫᱚᱦᱲᱟ ᱛᱮ ᱡᱟᱦᱟᱸ ᱛᱤᱱᱟᱹᱜ ᱜᱮ ᱟᱞᱮ ᱚᱱᱛᱮ ᱫᱚ ᱠᱤᱪᱷᱩ ᱜᱟᱱ ᱠᱟᱹᱢᱤ ᱫᱚ ᱪᱟᱹᱞᱩ ᱟᱠᱟᱱᱟ ᱟᱹᱰᱤ ᱜᱟᱱ ᱟᱹᱛᱩ ᱨᱮ᱾ ᱟᱫᱚ ᱢᱟ ᱵᱷᱚᱸᱡᱽ ᱫᱤᱥᱚᱢ ᱚᱱᱠᱟᱱ ᱫᱤᱥᱚᱢ ᱠᱟᱱᱟ, ᱟᱯᱮ ᱢᱟᱱ ᱠᱚᱫᱚ ᱦᱩᱱᱟᱹᱝ ᱟᱹᱰᱤ ᱢᱟᱲᱟᱝ ᱨᱮ ᱞᱟᱦᱟᱜ ᱫᱚᱨᱠᱟᱨ ᱠᱟᱱ ᱜᱮᱭᱟ᱾ ᱪᱮᱠᱟᱛᱮ ᱵᱷᱚᱸᱡᱽ ᱫᱤᱥᱚᱢ ᱨᱮᱫᱚ ᱟᱣᱟᱡᱽ ᱦᱚᱸ ᱵᱟᱭ ᱨᱟᱠᱟᱵᱟ᱾ ᱪᱮᱫᱟᱜ ᱤᱧ ᱢᱮᱱᱟ ᱚᱱᱟ? ᱱᱚᱰᱮ ᱜᱮ ᱜᱩᱨᱩ ᱜᱚᱢᱠᱮ ᱟᱨ ᱱᱚᱰᱮ ᱜᱮ ᱨᱟᱥᱴᱨᱚᱯᱚᱛᱤ, ᱥᱮᱫᱟᱭ ᱫᱷᱟᱨᱟ ᱠᱷᱚᱱ ᱢᱟᱱᱮ 10-15 ᱵᱚᱪᱷᱚᱨ ᱩᱱᱟᱹᱜ ᱰᱷᱮᱨ ᱱᱮᱛᱟ ᱢᱚᱱᱛᱨᱤ, ᱟᱨ ᱟᱵᱚ ᱡᱟᱦᱟᱸ ᱛᱤᱱᱟᱹᱜ ᱜᱮ ᱚᱛ ᱦᱟᱥᱟ, ᱟᱨᱦᱚᱸ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱱᱚᱣᱟ ᱥᱤᱢᱲᱤᱯᱟᱨ ᱠᱚᱨᱤᱰᱚᱨ, ᱱᱚᱣᱟ ᱫᱚ ᱚᱱᱟ ᱡᱟᱯᱟᱜ ᱠᱟᱱᱟ, ᱵᱩᱨᱩ ᱧᱮᱞᱚᱜ ᱠᱟᱱ ᱫᱚ᱾ ᱱᱤᱛᱚᱝ ᱡᱩᱫᱤ ᱵᱟᱵᱚᱱ ᱪᱮᱸᱜᱷᱟ, ᱰᱷᱩᱞᱟᱹ ᱵᱟᱵᱚᱱ ᱠᱮᱴᱮᱡᱟ, ᱫᱚᱨᱠᱟᱨ ᱯᱟᱲᱟᱜ ᱠᱷᱟᱱ ᱱᱚᱰᱮ ᱠᱷᱚᱱ ᱦᱚᱸᱠᱚ ᱞᱟᱜᱟ ᱵᱚᱱᱟ᱾ ᱪᱮᱠᱟᱛᱮ? ᱚᱱᱟ 2024 ᱨᱮ ᱢᱤᱫᱴᱟᱝ ᱯᱮᱯᱟᱨ ᱚᱰᱚᱠ ᱞᱮᱱᱟ, ᱫᱩᱫᱷᱤᱦᱟᱲᱤ ᱯᱚᱧᱪᱟᱭᱮᱛ ᱨᱮᱱᱟᱝ 30ᱴᱤ ᱟᱹᱛᱩ ᱠᱚ ᱞᱟᱜᱟ ᱠᱚᱣᱟ᱾ ᱵᱟᱭ ᱞᱟᱹᱭ ᱟᱠᱟᱫ ᱱᱚᱣᱟ ᱫᱚ 30ᱴᱤ ᱟᱹᱛᱩ ᱜᱮᱞᱮ ᱞᱟᱜᱟ ᱠᱚᱣᱟ ᱢᱮᱱᱛᱮ᱾ ᱦᱩᱭ ᱫᱟᱲᱮᱭᱟᱜᱼᱟ ᱚᱸᱰᱮ ᱫᱚ 50ᱴᱤ ᱟᱹᱛᱩ ᱠᱚ ᱚᱞ ᱟᱠᱟᱫᱼᱟ, ᱯᱮᱯᱟᱨ ᱨᱮᱫᱚ ᱠᱚ ᱚᱰᱚᱠ ᱟᱠᱟᱫ 30ᱴᱤ ᱟᱹᱛᱩ᱾ ᱢᱟᱱᱮ ᱵᱤᱨ ᱡᱤᱵᱽ ᱡᱤᱭᱟᱹᱞᱤ ᱠᱚ ᱵᱟᱧᱪᱟᱣ ᱠᱚᱣᱟ, ᱦᱚᱲ ᱠᱚ ᱞᱟᱜᱟ ᱵᱚᱱᱟ᱾ ᱚᱱᱟ ᱠᱮᱴᱮᱡ, ᱚᱱᱟ ᱛᱟᱯᱟᱢ ᱞᱟᱹᱜᱤᱫ ᱠᱷᱟᱱ ᱦᱟᱭ ᱠᱳᱨᱴ ᱦᱚᱸ ᱪᱟᱞᱟᱜ ᱦᱩᱭᱩᱜᱼᱟ, ᱥᱩᱯᱨᱤᱢ ᱠᱳᱨᱴ ᱦᱚᱸ ᱪᱟᱞᱟᱜ ᱦᱩᱭᱩᱜᱼᱟ᱾ ᱚᱱᱟᱛᱮ ᱢᱟᱹᱡᱷᱤ ᱰᱷᱩᱞᱟᱹ ᱫᱚ ᱫᱚᱨᱠᱟᱨ ᱜᱮᱭᱟ᱾ ᱟᱨ ᱡᱟᱦᱟᱸ ᱛᱤᱱᱟᱹᱜ ᱮᱢᱟᱱ ᱛᱮᱭᱟᱜ ᱠᱟᱹᱢᱤ ᱠᱚ, ᱚᱞ ᱦᱚᱸᱵᱚᱱ ᱚᱞᱚᱜᱼᱟ, ᱯᱟᱲᱦᱟᱣ ᱦᱚᱸᱠᱚ ᱯᱟᱲᱦᱟᱜ ᱢᱟ, ᱪᱟᱹᱠᱨᱤ ᱦᱚᱸᱠᱚ ᱧᱟᱢ ᱢᱟ, ᱚᱥᱩᱵᱤᱫᱷᱟ ᱫᱚ ᱪᱮᱫ ᱦᱚᱸ ᱵᱟᱝ ᱠᱟᱱᱟ᱾ ᱡᱟᱦᱟᱸᱭ ᱵᱚᱱ ᱧᱟᱢ ᱠᱮᱭᱟ, ᱥᱚᱢᱟᱡᱽ ᱦᱚᱸ ᱠᱤᱪᱷᱩ ᱠᱤᱪᱷᱩ ᱜᱚᱲᱚ ᱵᱚᱱ ᱮᱢᱟ᱾ ᱱᱤᱱᱟᱹᱝ ᱠᱷᱟᱱ ᱜᱮ ᱟᱹᱛᱩ ᱦᱚᱸ ᱵᱟᱧᱪᱟᱜᱼᱟ, ᱟᱵᱚᱨᱮᱱ ᱦᱚᱲ ᱵᱚᱱ ᱪᱮᱫᱚᱜᱼᱟ, ᱥᱟᱶᱛᱮ ᱟᱨ ᱡᱟᱦᱟᱸ ᱛᱤᱱᱟᱹᱜ ᱜᱤᱫᱽᱨᱟᱹ ᱠᱚ ᱵᱟᱠᱚ ᱚᱞ ᱫᱟᱲᱮᱭᱟᱜ ᱠᱟᱱᱟ, ᱩᱱᱠᱩ ᱠᱚᱦᱚᱸ ᱠᱚ ᱚᱞᱚᱜᱼᱟ᱾ ᱛᱚ ᱱᱚᱜᱼᱚ ᱱᱚᱝᱠᱟᱱᱟᱜ ᱠᱟᱹᱢᱤ ᱦᱩᱭᱩᱜᱼᱟ᱾ ᱛᱚ ᱥᱚᱝᱵᱤᱫᱷᱟᱱ ᱯᱟᱲᱦᱟᱣ ᱫᱚ ᱟᱹᱰᱤ ᱢᱟᱨᱟᱝ ᱴᱚᱯᱤᱠ ᱠᱟᱱᱟ, ᱟᱨ ᱛᱮᱦᱮᱧ ᱦᱚᱸ ᱚᱠᱛᱚ ᱠᱷᱟᱴᱚ ᱫᱷᱟᱨᱟ ᱜᱮᱭᱟ᱾ ᱛᱚ ᱚᱱᱟᱛᱤᱧ ᱢᱮᱱᱟ, ᱡᱟᱦᱟᱸ ᱛᱤᱱᱟᱹᱜ ᱨᱚᱲ ᱨᱚᱲ ᱛᱮ ᱨᱚᱲ ᱵᱟᱹᱲᱛᱤ ᱟᱠᱟᱫᱟᱹᱧ, ᱟᱯᱮᱭᱟᱜ ᱚᱱᱛᱚᱨ ᱢᱚᱱᱮ ᱠᱷᱚᱱ ᱡᱩᱫᱤ ᱵᱟᱝ ᱥᱟᱵ ᱞᱮᱠᱟᱱᱟ, ᱚᱱᱟ ᱫᱚ ᱚᱱᱛᱚᱨ ᱥᱟᱶᱛᱮ ᱱᱚᱰᱮ ᱜᱮᱵᱚᱱ ᱠᱚᱴᱟ ᱜᱤᱰᱤ ᱠᱟᱜᱼᱟ᱾ ᱟᱨ ᱦᱩᱰᱤᱧ ᱵᱟᱹᱵᱩ ᱢᱮᱱᱛᱮ ᱵᱟᱠᱷᱟᱱ ᱢᱤᱫᱴᱟᱝ ᱵᱚᱭᱦᱟ ᱞᱮᱠᱟ ᱢᱮᱱᱛᱮ ᱵᱟᱠᱷᱟᱱ ᱱᱚᱝᱠᱟ ᱢᱮᱱ ᱠᱟᱛᱮ ᱤᱠᱟᱹ ᱠᱟᱹᱞᱤᱧᱟ ᱯᱮ᱾ ᱟᱨ ᱱᱟᱯᱟᱭᱟᱜ ᱫᱚ ᱜᱷᱮᱴ ᱢᱚᱴ ᱤᱫᱤ ᱠᱟᱛᱮ ᱜᱤᱫᱽᱨᱟᱹ ᱠᱚ ᱴᱷᱮᱱ ᱟᱨ ᱯᱮᱲᱟ ᱠᱚ ᱡᱟᱦᱟᱸ ᱠᱚ ᱢᱮᱱᱟᱜ ᱠᱚᱣᱟ, ᱟᱯᱮ ᱦᱚᱸ ᱚᱱᱠᱟ ᱜᱮ ᱟᱹᱛᱩ ᱟᱹᱛᱩ ᱨᱮ ᱫᱩᱲᱩᱵ ᱯᱮ, ᱟᱯᱮ ᱟᱹᱛᱩ ᱞᱟᱹᱜᱤᱫ ᱪᱤᱱᱛᱟᱹᱭ ᱯᱮ᱾ ᱡᱩᱫᱤ ᱡᱚᱛᱚ ᱦᱚᱲ ᱟᱹᱛᱩ ᱱᱚᱝᱠᱟ ᱵᱚᱱ ᱪᱤᱱᱛᱟᱹ ᱠᱮᱭᱟ, ᱯᱩᱨᱟᱹ ᱵᱷᱟᱨᱚᱛ ᱯᱩᱨᱟᱹ ᱱᱟᱯᱟᱭ ᱱᱤᱯᱷᱚᱴ ᱨᱮ ᱛᱟᱦᱮᱱᱟ ᱟᱨ ᱟᱹᱫᱤᱵᱟᱹᱥᱤ ᱵᱟᱧᱪᱟᱣ ᱨᱮᱜᱮ ᱵᱚᱱ ᱛᱟᱦᱮᱱᱟ ᱟᱨ ᱵᱚᱱ ᱛᱟᱯᱟᱢ ᱫᱟᱲᱮᱭᱟᱜ ᱜᱮᱭᱟ᱾ ᱟᱨ ᱡᱟᱦᱟᱸ ᱛᱤᱱᱟᱹᱜ ᱜᱮ ᱟᱵᱚᱣᱟᱜ ᱚᱫᱷᱤᱠᱟᱨ ᱢᱮᱱᱟᱜᱼᱟ ᱥᱚᱝᱵᱤᱫᱷᱟᱱ ᱨᱮ, ᱥᱚᱝᱵᱤᱫᱷᱟᱱ ᱨᱮᱫᱚ 90% ᱟᱵᱚᱣᱟᱜ ᱵᱷᱟᱜᱽ ᱢᱮᱱᱟᱜᱼᱟ, ᱢᱟᱱᱮ ᱚᱫᱷᱤᱠᱟᱨ ᱟᱵᱚᱣᱟᱜ ᱵᱮᱥ ᱞᱟᱹᱜᱤᱫ ᱢᱮᱱᱟᱜᱼᱟ᱾ ᱟᱨ ᱥᱚᱝᱵᱤᱫᱷᱟᱱ ᱠᱚ ᱯᱟᱲᱦᱟᱣ ᱞᱟᱹᱠᱛᱤ ᱠᱟᱱ ᱜᱮᱭᱟ᱾ ᱥᱚᱝᱵᱤᱫᱷᱟᱱ ᱯᱟᱲᱦᱟᱣ ᱞᱮᱱᱠᱷᱟᱱ ᱡᱚᱛᱚ ᱫᱤᱠᱩ ᱯᱩᱥᱤ ᱥᱟᱶ, ᱢᱟᱱᱮ ᱡᱟᱦᱟᱸ ᱵᱚᱱ ᱢᱮᱱᱮᱜᱼᱟ, ᱫᱤᱥᱚᱢ ᱨᱮ ᱡᱟᱦᱟᱸ ᱮᱴᱟᱜ ᱡᱟᱹᱛᱤ ᱠᱚ ᱥᱟᱶ ᱵᱚᱱ ᱛᱟᱯᱟᱢᱟ, ᱥᱤᱥᱴᱮᱢ ᱥᱟᱶ ᱵᱚᱱ ᱛᱟᱯᱟᱢᱟ, ᱟᱨ ᱟᱵᱚ ᱦᱚᱸ ᱡᱟᱦᱟᱸ ᱞᱮᱠᱟ ᱱᱚᱰᱮᱱᱤᱡ ᱜᱚᱢᱠᱮ ᱛᱟᱹᱠᱤᱱ ᱚᱱᱟ ᱳᱭᱮᱥ ᱡᱟᱦᱟᱸ ᱯᱚᱨᱤᱠᱠᱷᱟ ᱨᱮ ᱱᱚᱰᱮᱱᱤᱡ ᱠᱚᱲᱟ ᱜᱮ ᱱᱚᱰᱮ ᱧᱟᱢ ᱟᱠᱟᱫ ᱠᱚ, ᱚᱱᱠᱟ ᱜᱮ ᱢᱟᱨᱟᱝ ᱢᱟᱨᱟᱝ ᱤᱭᱩᱯᱤᱮᱥᱥᱤ ᱮᱠᱡᱟᱢ ᱠᱚᱨᱮ ᱦᱚᱸ ᱥᱚᱝᱵᱤᱫᱷᱟᱱ ᱠᱚᱢ ᱥᱮ ᱠᱚᱢ ᱯᱟᱲᱦᱟᱣ ᱞᱟᱹᱠᱛᱤ ᱠᱟᱱᱟ᱾ ᱛᱚ ᱚᱱᱟᱛᱤᱧ ᱢᱮᱱᱟ, ᱥᱟᱱᱟᱢ ᱟᱭᱳ ᱠᱚ, ᱵᱟᱵᱟ ᱠᱚ, ᱟᱵᱚ ᱡᱩᱫᱤ ᱵᱟᱵᱚᱱ ᱫᱩᱲᱩᱵ ᱫᱟᱲᱮᱭᱟᱜᱼᱟ ᱟᱨ ᱥᱚᱢᱚᱭ ᱵᱚᱱ ᱮᱢ ᱢᱟ, ᱟᱨ ᱠᱚᱢ ᱥᱮ ᱠᱚᱢ ᱢᱟᱱᱮ ᱟᱵᱚ ᱟᱹᱛᱩ ᱞᱟᱹᱜᱤᱫ 2 ᱜᱷᱚᱱᱴᱟ ᱯᱨᱚᱯᱚᱨ ᱢᱟᱱᱮ ᱴᱷᱤᱠ ᱥᱚᱢᱚᱭ ᱵᱚᱱ ᱮᱢ ᱠᱮᱫ ᱠᱷᱟᱱ ᱤᱱᱟᱹ ᱛᱮᱜᱮ ᱱᱤᱯᱷᱩᱴ ᱦᱩᱭᱩᱜᱼᱟ᱾ ᱟᱫᱚ ᱢᱟ ᱱᱤᱱᱟᱹᱜ ᱢᱮᱱ ᱠᱟᱛᱮ ᱜᱮ ᱨᱚᱲ ᱟᱲᱟᱝ ᱱᱚᱰᱮᱧ ᱢᱩᱪᱟᱹᱫ ᱠᱮᱜᱼᱟ᱾ ᱡᱚᱦᱟᱨ᱾